ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱧᱟᱹᱜ ᱢᱩᱪᱟᱹᱫ ᱵᱷᱤᱰᱤᱭᱳ ᱠᱟᱱᱟ, ᱞᱟᱥᱴ ᱵᱷᱤᱰᱤᱭᱳ ᱠᱟᱱᱟ᱾ ᱚᱱᱠᱟ ᱜᱮ ᱦᱩᱭᱩᱜ ᱠᱟᱱᱟ ᱯᱟᱥᱮᱡ, ᱪᱮᱫᱟᱜ ᱥᱮ ᱛᱮᱦᱮᱧ ᱫᱚ ᱛᱷᱟᱱᱟ ᱨᱮᱠᱚ ᱦᱚᱦᱚ ᱟᱠᱟᱫ ᱵᱚᱱᱟ ᱟᱨ ᱛᱷᱟᱱᱟ ᱨᱮ ᱯᱟᱥᱮᱡ ᱡᱮᱞ᱾ ᱢᱤᱫᱴᱮᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱩᱱᱤ ᱡᱟᱦᱟᱸᱭ ᱛᱤᱨᱞᱟᱹ ᱦᱚᱯᱚᱱ ᱠᱩᱲᱤ ᱜᱤᱫᱽᱨᱟᱹ ᱵᱟᱨᱚᱜᱷᱟᱹᱨᱤᱭᱟᱹ ᱟᱛᱳ ᱨᱮ ᱵᱮᱵᱟᱹᱲᱤᱡ ᱱᱟᱦᱟᱪᱟᱨ ᱟᱠᱟᱫᱮᱭᱟ ᱠᱚ, ᱩᱱᱤ ᱫᱚ ᱪᱮᱠᱟ ᱤᱥᱟᱹᱭ ᱥᱚᱢᱟᱡᱽ ᱨᱮᱱ ᱠᱟᱱ ᱛᱮᱜᱮ ᱱᱩᱱᱟᱹᱜ ᱜᱟᱱ ᱵᱚᱱ ᱨᱟᱸᱜᱟᱣᱟᱭ ᱠᱟᱱᱟ ᱥᱮ ᱵᱚᱱ ᱮᱫᱽᱨᱮᱣᱟᱭ ᱠᱟᱱᱟ? ᱪᱮᱫ ᱯᱮ ᱜᱩᱱᱟᱹᱱᱚᱜ ᱠᱟᱱ ᱛᱟᱵᱚᱱᱟ ᱫᱤᱥᱚᱢ ᱦᱚᱲ, ᱫᱤᱥᱚᱢ ᱵᱚᱭᱦᱟ? ᱪᱮᱫ ᱯᱮ ᱦᱩᱫᱤᱥᱚᱜ ᱠᱟᱱ ᱛᱟᱵᱚᱱᱟ? ᱛᱮᱦᱮᱧ ᱡᱟᱦᱟᱸ ᱠᱨᱟᱭᱤᱢ ᱦᱩᱭᱩᱜ ᱠᱟᱱᱟ, ᱡᱟᱦᱟᱸ ᱵᱮᱵᱟᱹᱲᱤᱡ ᱱᱟᱦᱟᱪᱟᱨ ᱦᱩᱭᱩᱜ ᱠᱟᱱᱟ, ᱚᱱᱟ ᱢᱚᱫᱽᱫᱷᱮ ᱨᱮᱫᱚ ᱠᱳᱱᱳ ᱡᱟᱹᱛᱤ ᱫᱷᱚᱨᱚᱢ ᱫᱚ ᱵᱟᱝ ᱛᱟᱦᱮᱱᱟ᱾ ᱱᱚᱣᱟ ᱢᱤᱫᱴᱮᱱ ᱟᱸᱡᱚᱢ ᱠᱟᱛᱟ ᱵᱚᱱ ᱯᱮ, ᱠᱳᱱᱳ ᱡᱟᱹᱛᱤ ᱫᱷᱚᱨᱚᱢ ᱵᱚᱞᱮ ᱠᱟᱛᱷᱟ ᱵᱟᱝ ᱨᱟᱠᱟᱵᱚᱜ ᱠᱟᱱᱟ, ᱠᱳᱱᱳ ᱥᱟᱵᱟᱞ ᱵᱟᱹᱱᱩᱜᱼᱟ ᱱᱚᱣᱟ ᱨᱮᱫᱚ᱾ ᱡᱟᱦᱟᱸ ᱠᱨᱟᱭᱤᱢ ᱦᱩᱭ ᱠᱟᱱᱟ, ᱡᱟᱦᱟᱸᱭ ᱠᱚ ᱟᱨᱳᱯᱤ ᱠᱟᱱᱟ, ᱢᱩᱡᱽᱨᱤᱢ ᱠᱟᱱᱟ ᱠᱚ, ᱜᱩᱱᱮᱜᱟᱨ ᱠᱟᱱᱟ ᱠᱚ, ᱩᱱᱠᱩ ᱫᱚ ᱢᱤᱫᱴᱟᱝ ᱨᱩᱯ ᱛᱮ, ᱢᱤᱫᱴᱟᱝ ᱧᱩᱛᱩᱢ ᱛᱮᱜᱮ ᱵᱚᱱ ᱪᱤᱱᱦᱟᱹᱣ ᱟᱠᱟᱫ ᱠᱚᱣᱟ᱾ ᱩᱱᱠᱩ ᱫᱚ ᱢᱩᱡᱽᱨᱤᱢ ᱠᱟᱱᱟ ᱠᱚ, ᱩᱱᱠᱩ ᱫᱚ ᱜᱩᱱᱦᱮᱜᱟᱨ ᱠᱟᱱᱟ ᱠᱚ᱾ ᱪᱮᱫᱟᱜ ᱵᱟᱝᱵᱚᱱ ᱠᱚᱭᱚᱜ ᱢᱟᱨᱥᱟᱞ ᱮᱫᱟ? ᱛᱤᱦᱤᱧ ᱪᱮᱫᱟᱜ ᱡᱟᱹᱯᱤᱫ ᱨᱮᱜᱮ ᱢᱮᱱᱟᱜ ᱵᱚᱱᱟ? ᱛᱤᱦᱤᱧ ᱱᱚᱝᱠᱟ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱥᱟᱶᱛᱮ ᱵᱮᱵᱟᱹᱲᱤᱡ ᱱᱟᱦᱟᱪᱟᱨ ᱦᱩᱭ ᱤᱫᱤ ᱠᱟᱱᱟ ᱟᱨ ᱟᱵᱚ ᱠᱚᱭᱚᱜ ᱨᱮᱜᱮ ᱡᱟᱹᱯᱤᱫ ᱨᱮᱜᱮ ᱢᱮᱱᱟᱜ ᱵᱚᱱᱟ᱾ ᱪᱮᱫᱟᱜ ᱡᱟᱹᱯᱤᱫ ᱨᱮ ᱢᱮᱱᱟᱜ ᱵᱚᱱᱟ ᱵᱚᱭᱦᱟ? ᱛᱤᱦᱤᱧ ᱪᱮᱫᱟᱜ ᱵᱟᱵᱚᱱ ᱯᱨᱚᱴᱮᱥᱴ ᱠᱟᱱᱟ? ᱛᱤᱦᱤᱧ ᱱᱚᱣᱟ ᱯᱨᱚᱴᱮᱥᱴ ᱵᱟᱠᱷᱨᱟ ᱛᱮ ᱛᱤᱦᱤᱧ ᱟᱞᱮ ᱠᱚ ᱥᱮ ᱤᱧ ᱞᱮᱠᱟᱱ ᱟᱭᱢᱟ ᱜᱟᱱ ᱤᱭᱩᱴᱩᱵᱟᱨ ᱵᱚᱭᱦᱟ ᱠᱚ ᱠᱟᱛᱷᱟ ᱠᱚ ᱨᱚᱲ ᱨᱟᱠᱟᱵᱮᱫ ᱠᱟᱱᱟ ᱟᱨ ᱩᱱᱠᱩ ᱪᱮᱛᱟᱱ ᱨᱮ ᱱᱤᱛᱚᱝ ᱟᱹᱰᱤ ᱟᱭᱢᱟ ᱨᱚᱠᱚᱢ ᱟᱠᱨᱚᱢᱚᱱ ᱦᱩᱭᱩᱜ ᱠᱟᱱᱟ, ᱥᱮᱸᱜᱮᱞ ᱡᱩᱞᱩᱜ ᱠᱟᱱᱟ᱾ ᱪᱮᱫᱟᱜ ᱟᱵᱚ ᱱᱚᱣᱟ ᱛᱟᱞᱟᱨᱮ ᱵᱷᱮᱫᱟᱵᱷᱮᱫ? ᱛᱤᱦᱤᱧ ᱱᱚᱣᱟ ᱡᱟᱹᱛᱤ ᱫᱷᱚᱨᱚᱢ ᱞᱟᱦᱟᱨᱮ ᱢᱤᱫᱴᱟᱝ ᱯᱚᱨᱤᱪᱚᱭ ᱢᱮᱱᱟᱜ ᱛᱟᱭᱟ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹᱣᱟᱜ, ᱡᱮ ᱩᱱᱤ ᱫᱚ ᱢᱤᱫᱴᱟᱝ ᱠᱩᱲᱤ ᱜᱤᱫᱽᱨᱟᱹ ᱠᱟᱱᱟᱭ, ᱢᱤᱫᱴᱟᱝ ᱥᱟᱱᱛᱟᱞ ᱠᱩᱲᱤ ᱠᱟᱱᱟᱭ, ᱢᱤᱫᱴᱟᱝ ᱢᱟᱹᱱᱢᱤ ᱠᱟᱱᱟᱭ᱾ ᱡᱟᱹᱛᱤ ᱫᱷᱚᱨᱚᱢ ᱫᱚ ᱵᱟᱫ ᱦᱟᱛᱟᱲ ᱠᱟᱛᱟ ᱵᱚᱱ ᱯᱮ᱾ ᱡᱟᱦᱟᱸ ᱟᱵᱚ ᱥᱚᱢᱟᱡᱽ ᱨᱮ ᱵᱟᱹᱲᱤᱡ ᱦᱩᱭᱩᱜᱚᱜ ᱠᱟᱱᱟ, ᱚᱱᱟ ᱵᱟᱹᱲᱤᱡ ᱨᱚᱠᱟᱣ ᱞᱟᱹᱜᱤᱫ ᱛᱮ ᱟᱵᱚ ᱯᱨᱚᱴᱮᱥᱴ ᱦᱩᱭᱩᱜ ᱛᱟᱵᱚᱱᱟ, ᱛᱤᱸᱜᱩ ᱡᱟᱸᱜᱮ ᱞᱟᱜᱟᱣ ᱵᱚᱱᱟ᱾ ᱛᱤᱦᱤᱧ ᱡᱩᱫᱤ ᱱᱚᱣᱟ ᱯᱨᱚᱴᱮᱥᱴ ᱵᱟᱠᱷᱨᱟ ᱛᱮ ᱡᱩᱫᱤ ᱟᱵᱚ ᱵᱟᱝᱵᱚᱱ ᱫᱟᱲᱮᱭᱟᱜᱼᱟ, ᱮᱱᱠᱷᱟᱱ ᱡᱟᱦᱟᱸᱭ ᱱᱚᱣᱟ ᱯᱨᱚᱴᱮᱥᱴ ᱵᱟᱠᱷᱨᱟ ᱛᱮᱠᱚ ᱛᱤᱸᱜᱩᱜ ᱠᱟᱱᱟ, ᱩᱱᱠᱩ ᱥᱟᱯᱳᱨᱴ ᱟᱠᱚ ᱡᱟᱹᱨᱩᱲ ᱠᱟᱱᱟ᱾ ᱵᱩᱡᱷᱟᱹᱣ ᱫᱟᱯᱮ? ᱟᱹᱰᱤ ᱫᱩᱠ ᱨᱮᱱᱟᱜ ᱠᱟᱛᱷᱟ ᱠᱟᱱᱟ ᱵᱚᱭᱦᱟ ᱠᱚ, ᱟᱹᱰᱤ ᱛᱮᱫ ᱠᱚᱥᱴᱚ ᱦᱚᱸ ᱵᱩᱡᱷᱟᱹᱜ ᱠᱟᱱᱟ᱾ ᱛᱷᱟᱱᱟ ᱨᱮ ᱯᱟᱥᱮᱡ ᱡᱮᱞ ᱦᱚᱸᱠᱚ ᱡᱮᱞ ᱫᱟᱲᱮᱭᱟᱵᱚᱱᱟ, ᱟᱴᱠᱟᱣ ᱫᱟᱲᱮᱭᱟᱵᱚᱱᱟ ᱠᱚ᱾ ᱪᱮᱫᱟᱜ? ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱞᱮᱠᱟ ᱵᱟᱲᱟᱭᱱᱟ ᱥᱮ ᱟᱸᱡᱚᱢᱚᱜ ᱠᱟᱱᱟ ᱡᱮ ᱟᱵᱚᱨᱮᱱ ᱵᱟᱭᱢᱟᱱ ᱠᱚᱲᱟ ᱵᱚᱭᱦᱟ ᱫᱚ ᱱᱤᱛᱚᱝ ᱠᱷᱚᱡ ᱫᱚ, ᱱᱤᱭᱟᱹ ᱛᱟᱭᱚᱢ ᱠᱷᱚᱡ ᱫᱚ ᱥᱳᱥᱟᱞ ᱢᱤᱰᱤᱭᱟ ᱨᱮ ᱯᱟᱥᱮᱡ ᱵᱟᱝᱵᱚᱱ ᱧᱮᱞ ᱧᱟᱢᱮᱭᱟ, ᱡᱟᱦᱟᱸ ᱞᱮᱠᱟ ᱠᱟᱛᱷᱟᱭ ᱞᱟᱹᱭ ᱠᱮᱫᱟᱭ ᱥᱮ ᱟᱸᱡᱚᱢᱟᱜ ᱵᱚᱱᱟ᱾ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱵᱚᱞᱮ ᱠᱤᱪᱷᱩ ᱫᱤᱱ ᱢᱟᱲᱟᱝ ᱨᱮ ᱵᱟᱨᱚᱜᱷᱟᱹᱨᱤᱭᱟᱹ ᱟᱛᱳ ᱨᱮ ᱡᱟᱦᱟᱸ ᱤᱧ ᱟᱨ ᱵᱟᱭᱢᱟᱱ ᱠᱚᱲᱟ ᱵᱟᱱᱟ ᱦᱚᱲ ᱢᱤᱞᱮ ᱛᱮ ᱡᱟᱦᱟᱸ ᱱᱤᱭᱩᱡᱽ ᱞᱤᱧ ᱠᱚᱵᱷᱟᱨ ᱞᱮᱜᱼᱟ, ᱟᱨ ᱚᱱᱟ ᱠᱚᱵᱷᱟᱨ ᱛᱟᱭᱚᱢ ᱱᱟᱦᱟᱜ ᱚᱱᱟ ᱟᱛᱳ ᱴᱚᱞᱟ ᱨᱮᱱ ᱦᱚᱲ ᱡᱟᱦᱟᱸᱭ ᱢᱮᱱᱟᱜ ᱠᱚᱣᱟ, ᱠᱤᱪᱷᱩ ᱜᱟᱱ ᱡᱟᱦᱟᱸᱭ ᱟᱨᱳᱯᱤ ᱠᱟᱱᱟ ᱠᱚ, ᱢᱩᱡᱽᱨᱤᱢ ᱠᱟᱱᱟ ᱠᱚ, ᱩᱱᱠᱩ ᱨᱮᱱ ᱥᱟᱯᱳᱨᱴᱟᱨ ᱡᱟᱦᱟᱸᱭ ᱠᱟᱱᱟ ᱠᱚ, ᱩᱱᱠᱩ ᱱᱟᱦᱟᱜ ᱵᱟᱭᱢᱟᱱ ᱠᱚᱲᱟ ᱯᱩᱨᱟᱹ ᱯᱩᱨᱤ ᱵᱷᱟᱵᱮ ᱱᱚᱝᱠᱟ ᱯᱨᱮᱥᱟᱨ ᱠᱚ ᱮᱢᱟᱭ ᱠᱟᱱᱟ, ᱢᱮᱛᱟᱭ ᱠᱟᱱᱟ ᱠᱚ ᱡᱮ ᱵᱷᱤᱰᱤᱭᱳ ᱪᱮᱫᱟᱜ ᱮᱢ ᱵᱮᱱᱟᱣ ᱠᱮᱫᱟ ᱥᱮ ᱵᱷᱤᱰᱤᱭᱳ ᱟᱞᱚᱢ ᱵᱮᱱᱟᱣᱟ, ᱱᱚᱣᱟ ᱠᱟᱛᱷᱟ ᱠᱚ ᱢᱮᱛᱟᱭ ᱠᱟᱱᱟ᱾ ᱛᱮ ᱩᱱᱠᱩ ᱛᱟᱞᱟᱨᱮ ᱡᱷᱚᱜᱽᱲᱟ ᱛᱟᱯᱟᱢ ᱠᱟᱹᱯᱷᱟᱹᱨᱤᱭᱟᱹ ᱦᱚᱸ ᱱᱟᱦᱟᱜ ᱦᱩᱭ ᱞᱮᱱ ᱜᱮᱭᱟ᱾ ᱟᱨ ᱯᱷᱳᱱ ᱠᱚᱠᱚ ᱨᱮᱡ ᱞᱮᱫᱮ ᱜᱮᱭᱟ᱾ ᱢᱮᱱᱠᱷᱟᱱ ᱵᱟᱭᱢᱟᱱ ᱠᱚᱲᱟ ᱱᱚᱣᱟ ᱠᱟᱛᱷᱟ ᱟᱹᱛᱩ ᱢᱚᱬᱮ ᱢᱟᱹᱡᱷᱤ ᱴᱷᱮᱱ ᱥᱚᱫᱚᱨ ᱠᱮᱫᱟ ᱟᱨ ᱜᱟᱯᱟᱞᱢᱟᱨᱟᱣ ᱠᱚ ᱫᱚᱦᱚ ᱠᱮᱫᱟ ᱟᱨ ᱜᱟᱯᱟᱞᱢᱟᱨᱟᱣ ᱦᱚᱸ ᱦᱩᱭᱮᱱᱟ᱾ ᱟᱨ ᱚᱱᱟ ᱜᱟᱯᱟᱞᱢᱟᱨᱟᱣ ᱨᱮ ᱥᱤᱫᱽᱫᱷᱟᱱᱛᱚ ᱱᱚᱣᱟ ᱦᱩᱭᱱᱟ ᱡᱮ ᱵᱚᱞᱮ ᱡᱟᱦᱟᱸ ᱵᱮᱚᱱᱱᱟᱭ ᱵᱷᱟᱵᱮ ᱵᱟᱭᱢᱟᱱ ᱠᱚᱲᱟ ᱵᱚᱭᱦᱟ ᱫᱷᱟᱢᱠᱤ ᱠᱚ ᱮᱢᱟᱭ ᱠᱟᱱᱟ, ᱛᱚᱵᱮ ᱱᱚᱣᱟ ᱫᱚ ᱜᱟᱞᱟᱛ ᱠᱟᱱᱟ᱾ ᱚᱱᱟ ᱠᱷᱟᱹᱛᱤᱨ ᱛᱮ ᱡᱟᱦᱟᱸᱭ ᱫᱷᱟᱢᱠᱤ ᱮᱢ ᱠᱚ ᱠᱟᱱᱟ ᱠᱚ, ᱩᱱᱠᱩ ᱱᱟᱦᱟᱜ 1000 ᱴᱟᱠᱟ ᱠᱚ ᱡᱩᱨᱤᱢᱟᱱᱟ ᱞᱮᱫ ᱠᱚᱣᱟ᱾ ᱛᱚ 1000 ᱴᱟᱠᱟ ᱢᱚᱫᱽᱫᱷᱮ ᱨᱮ 500 ᱴᱟᱠᱟ ᱠᱤᱱ ᱮᱢ ᱞᱮᱱᱟ ᱟᱨ ᱚᱸᱰᱮ ᱢᱟᱯᱷᱤᱱᱟᱢᱟ ᱦᱚᱸᱠᱤᱱ ᱠᱚᱭ ᱠᱮᱫᱟ, ᱵᱟᱝᱢᱟ ᱱᱚᱝᱠᱟ ᱵᱟᱲᱟᱭ ᱠᱟᱱᱟ, ᱥᱮ ᱱᱤᱭᱟᱹ ᱞᱟᱦᱟ ᱵᱷᱤᱰᱤᱭᱳ ᱠᱚᱨᱮ ᱦᱚᱸᱧ ᱩᱫᱩᱜ ᱟᱠᱟᱫ ᱯᱮᱭᱟ᱾ ᱢᱮᱱᱠᱷᱟᱱ ᱚᱱᱟ ᱮᱨᱤᱭᱟ ᱨᱮ ᱪᱮ ᱵᱚᱞᱮ ᱱᱩᱠᱩ ᱵᱟᱹᱲᱤᱡ ᱦᱚᱲᱟᱜ ᱱᱩᱱᱟᱹᱜ ᱜᱟᱱ ᱜᱮ ᱫᱟᱵᱫᱟᱵᱟ, ᱱᱤᱱᱟᱹᱜ ᱜᱟᱱ ᱜᱮ ᱵᱟᱹᱲᱛᱤ ᱟᱠᱟᱱᱟ, ᱱᱤᱱᱟᱹᱜ ᱜᱟᱱ ᱜᱮ ᱩᱱᱠᱩᱣᱟᱜ ᱚᱦᱚᱝᱠᱟᱨ ᱵᱟᱹᱲᱛᱤ ᱟᱠᱟᱱᱟ, ᱢᱚᱱ ᱢᱟᱨᱡᱤ ᱠᱚ ᱪᱮᱠᱟᱭᱮᱫ ᱠᱟᱱᱟ᱾ ᱡᱟᱦᱟᱸᱭ ᱥᱳᱥᱟᱞ ᱢᱤᱰᱤᱭᱟ ᱛᱟᱞᱟ ᱨᱮᱠᱚ ᱠᱟᱹᱢᱤ ᱠᱟᱱᱟ, ᱱᱩᱠᱩ ᱪᱤᱠᱟᱹ ᱛᱮᱠᱚ ᱫᱟᱵᱟᱣ ᱠᱚᱣᱟ, ᱚᱱᱟ ᱪᱮᱥᱴᱟ ᱨᱮ ᱢᱮᱱᱟᱜ ᱠᱚᱣᱟ᱾ ᱡᱮᱢᱚᱱ ᱟᱠᱚᱣᱟᱜ ᱡᱟᱦᱟᱸ ᱠᱟᱞᱟ ᱠᱟᱨᱛᱩᱛ ᱠᱟᱱᱟ, ᱡᱟᱦᱟᱸ ᱵᱟᱹᱲᱤᱡ ᱠᱟᱛᱷᱟ ᱠᱟᱱᱟ, ᱡᱟᱦᱟᱸ ᱵᱷᱤᱛᱟᱹᱱᱛᱚᱨ ᱠᱟᱛᱷᱟ ᱠᱟᱱᱟ, ᱫᱤᱥᱚᱢ ᱦᱚᱲ ᱴᱷᱮᱱ ᱟᱞᱚ ᱥᱚᱫᱚᱨᱚᱜ ᱢᱟ, ᱚᱱᱟ ᱠᱚ ᱠᱷᱚᱡᱚᱜ ᱠᱟᱱᱟ᱾ ᱢᱮᱱᱠᱷᱟᱱ ᱟᱵᱚᱨᱮᱱ ᱵᱟᱭᱢᱟᱱ ᱠᱚᱲᱟ ᱵᱚᱭᱦᱟ ᱥᱟᱶᱛᱮ ᱤᱧ ᱱᱟᱜ ᱵᱟᱱᱟ ᱦᱚᱲ ᱜᱮ ᱟᱹᱰᱤ ᱡᱚᱛᱷᱟᱛ ᱡᱚᱛᱷᱟᱛ ᱠᱟᱛᱷᱟ ᱞᱤᱧ ᱥᱟᱵ ᱨᱟᱠᱟᱵ ᱟᱠᱟᱫᱼᱟ᱾ ᱠᱟᱨᱚᱱ ᱟᱯᱮ ᱯᱮ ᱵᱟᱲᱟᱭ ᱜᱮᱭᱟ, ᱠᱤᱪᱷᱩ ᱫᱤᱱ ᱢᱟᱲᱟᱝ ᱨᱮ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹ ᱡᱟᱦᱟᱸ ᱵᱮᱵᱟᱹᱲᱤᱡ ᱱᱟᱦᱟᱪᱟᱨ ᱠᱚ ᱠᱟᱹᱢᱤ ᱠᱮᱫᱮᱭᱟ, ᱩᱱᱤ ᱨᱮᱱ ᱡᱟᱦᱟᱸᱭ ᱟᱨᱳᱯᱤ ᱠᱟᱱᱟ ᱠᱚ, ᱡᱟᱦᱟᱸᱭ ᱠᱟᱛᱤᱞ ᱠᱟᱱᱟ ᱠᱚ, ᱡᱟᱦᱟᱸᱭ ᱢᱩᱡᱽᱨᱤᱢ ᱠᱟᱱᱟ ᱠᱚ, ᱱᱩᱠᱩ ᱵᱟᱵᱚᱫ ᱛᱮᱜᱮ ᱟᱹᱞᱤᱧ ᱠᱟᱛᱷᱟ ᱡᱟᱹᱥᱛᱤ ᱞᱤᱧ ᱨᱚᱲ ᱵᱟᱲᱟᱭᱟ᱾ ᱚᱱᱟ ᱞᱮᱠᱟᱛᱮ ᱩᱱᱤ ᱠᱩᱲᱤ ᱜᱤᱫᱽᱨᱟᱹ ᱨᱮᱱ ᱡᱟᱦᱟᱸᱭ ᱢᱩᱡᱽᱨᱤᱢ ᱠᱟᱱᱟ ᱠᱚ, ᱩᱱᱠᱩᱣᱟᱜ ᱠᱟᱛᱷᱟ ᱵᱟᱵᱚᱫ ᱛᱮᱜᱮ ᱵᱷᱤᱰᱤᱭᱳ ᱞᱤᱧ ᱵᱮᱱᱟᱣ ᱞᱮᱫᱼᱟ᱾ ᱢᱮᱱᱠᱷᱟᱱ ᱜᱟᱛᱮ ᱠᱚ, ᱟᱯᱮ ᱜᱮ ᱵᱤᱪᱟᱹᱨ ᱛᱟᱵᱚᱱ ᱯᱮ ᱟᱨ ᱞᱟᱹᱭ ᱛᱟᱵᱚᱱ ᱯᱮ ᱡᱮ ᱵᱚᱞᱮ ᱱᱚᱣᱟ ᱠᱤ ᱟᱹᱞᱤᱧ ᱠᱳᱱᱳ ᱜᱟᱞᱟᱛ ᱞᱤᱧ ᱠᱟᱹᱢᱤ ᱠᱮᱫᱟ, ᱠᱳᱱᱳ ᱵᱷᱩᱞ ᱞᱤᱧ ᱠᱟᱹᱢᱤ ᱠᱮᱫᱟ? ᱛᱮᱦᱮᱧ ᱚᱱᱟ ᱠᱷᱟᱹᱛᱤᱨ ᱛᱮ ᱵᱟᱹᱭᱥᱤ ᱵᱤᱪᱟᱹᱨ ᱨᱮ ᱩᱱᱠᱩ ᱡᱟᱦᱟᱸᱭ ᱵᱟᱹᱲᱤᱡ ᱦᱚᱲ ᱠᱟᱱᱟ ᱠᱚ, ᱦᱟᱨ ᱠᱚ ᱢᱟᱱᱟᱣ ᱮᱱᱟ, ᱥᱤᱠᱟᱹᱨ ᱮᱱᱟ ᱠᱚ, ᱥᱤᱠᱟᱹᱨ ᱛᱟᱭᱚᱢ ᱱᱟᱦᱟᱜ ᱩᱱᱠᱩ ᱦᱚᱲ ᱜᱮ ᱟᱨᱦᱚᱸ ᱪᱮᱫ ᱠᱚ ᱪᱤᱠᱟᱹᱣ ᱠᱟᱜᱼᱟ, ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱜᱮ ᱠᱟᱨᱭᱟᱠᱚᱨᱛᱟ ᱢᱮᱱᱟᱜ ᱠᱚᱣᱟ ᱥᱮ ᱟᱠᱚ ᱦᱚᱸ ᱥᱮᱞᱮᱫ ᱨᱮ ᱢᱮᱱᱟᱜ ᱠᱚᱣᱟ, ᱛᱚ ᱡᱚᱛᱚ ᱦᱚᱲ ᱢᱤᱞᱮᱛᱮ ᱱᱟᱦᱟᱜ ᱛᱷᱟᱱᱟ ᱨᱮ ᱯᱨᱮᱥᱟᱨ ᱠᱚ ᱮᱢᱟᱭ ᱠᱟᱱᱟ, ᱢᱮᱛᱟᱭ ᱠᱟᱱᱟ ᱠᱚ ᱡᱮ ᱵᱚᱞᱮ ᱱᱤᱨᱚᱧᱡᱚᱱ ᱦᱮᱢᱵᱨᱚᱢ ᱧᱩᱛᱩᱢᱟᱱ ᱢᱤᱫ ᱠᱚᱲᱟ ᱜᱤᱫᱽᱨᱟᱹ ᱢᱮᱱᱟᱭᱟ, ᱵᱷᱤᱰᱤᱭᱳᱭ ᱵᱮᱱᱟᱣᱮᱫ ᱠᱟᱱ ᱛᱟᱞᱮᱭᱟ᱾ ᱛᱚ ᱵᱷᱤᱰᱤᱭᱳ ᱵᱮᱱᱟᱣ ᱢᱟ ᱱᱤᱦᱟᱹᱛᱤ ᱞᱟᱹᱠᱛᱤ ᱠᱟᱱ ᱜᱮᱭᱟ ᱵᱚᱭᱦᱟ, ᱡᱮᱦᱮᱛᱩ ᱟᱯᱮ ᱥᱚᱢᱟᱡᱽ ᱨᱮᱯᱮ ᱵᱟᱹᱲᱤᱡ ᱮᱫ ᱠᱟᱱᱟ, ᱵᱟᱹᱲᱤᱡ ᱦᱚᱲ ᱯᱮ ᱥᱟᱯᱳᱨᱴ ᱟᱠᱚ ᱠᱟᱱᱟ, ᱟᱨ ᱥᱮᱸᱜᱮᱞ ᱚᱵᱷᱤᱡᱟᱱ ᱨᱮᱱᱟᱜ ᱡᱟᱦᱟᱸ ᱯᱟᱣᱟᱨ ᱠᱟᱱᱟ ᱚᱱᱟ ᱜᱟᱞᱟᱛ ᱯᱮ ᱤᱥᱛᱮᱢᱟᱞᱮᱫ ᱠᱟᱱᱟ, ᱱᱚᱣᱟ ᱫᱚ ᱜᱟᱞᱟᱛ ᱠᱟᱱᱟ ᱥᱮ ᱵᱚᱭᱦᱟ? ᱛᱚ ᱡᱟᱦᱟᱸ ᱞᱮᱠᱟ ᱵᱚᱱ ᱟᱸᱡᱚᱢ ᱠᱮᱫᱟ ᱵᱟᱭᱢᱟᱱ ᱠᱚᱲᱟ ᱵᱚᱭᱦᱟᱣᱟᱜ ᱠᱟᱛᱷᱟ, ᱩᱱᱤ ᱵᱟᱭᱢᱟᱱ ᱠᱚᱲᱟ ᱵᱚᱭᱦᱟ ᱡᱟᱦᱟᱸᱭ ᱢᱮᱱᱟᱭᱟ ᱩᱱᱤ ᱱᱟᱦᱟᱜ ᱛᱮᱦᱮᱧ 10 ᱵᱟᱡᱮ ᱱᱟᱦᱟᱜ ᱛᱷᱟᱱᱟ ᱨᱮ ᱯᱩᱞᱤᱥ ᱯᱨᱚᱥᱟᱥᱚᱱ ᱡᱟᱦᱟᱸᱭ ᱟᱭᱥᱤ ᱠᱟᱱᱟᱭ ᱩᱱᱤ ᱦᱚᱦᱚ ᱠᱟᱣᱫᱮᱭᱟ ᱟᱨᱮ ᱢᱮᱛᱟᱣ ᱠᱟᱣᱫᱮᱭᱟ ᱡᱮ ᱵᱚᱞᱮ ᱟᱢ ᱢᱚᱛᱚᱡ ᱜᱮᱢ ᱦᱤᱡᱩᱜᱚᱜᱼᱟ᱾ ᱛᱚᱵᱮ ᱱᱚᱰᱮ ᱱᱚᱝᱠᱟ ᱵᱩᱡᱷᱟᱹᱜ ᱠᱟᱱᱟ, ᱯᱟᱥᱮᱡ ᱫᱚ ᱯᱟᱥᱮᱡ ᱩᱱᱠᱩ ᱡᱟᱦᱟᱸᱭ ᱵᱟᱹᱲᱤᱡ ᱦᱚᱲ ᱠᱟᱱᱟ ᱠᱚ, ᱡᱟᱦᱟᱸᱭ ᱩᱱᱠᱩ ᱢᱩᱡᱽᱨᱤᱢ ᱨᱮᱱ ᱥᱟᱯᱳᱨᱴᱟᱨ ᱠᱟᱱᱟ ᱠᱚ, ᱩᱱᱠᱩ ᱱᱟᱦᱟᱜ ᱵᱟᱭᱢᱟᱱ ᱠᱚᱲᱟ ᱪᱮᱛᱟᱱ ᱨᱮᱠᱚ ᱠᱮᱥ ᱟᱠᱟᱜᱼᱟ᱾ ᱦᱚᱭᱛᱚ ᱯᱟᱥᱮᱡ ᱤᱧᱟᱹᱜ ᱟᱢᱫᱟᱡᱽ ᱢᱚᱱᱮ ᱢᱮᱱᱚᱜ ᱠᱟᱱᱟ, ᱟᱨ ᱵᱟᱝᱠᱷᱟᱱ ᱟᱡ ᱢᱚᱛᱚᱡ ᱪᱮᱫᱟᱜ ᱠᱚ ᱦᱚᱦᱚ ᱠᱮᱭᱟ, ᱦᱮᱸ ᱥᱮ ᱵᱟᱝ? ᱚᱸᱰᱮ ᱪᱟᱞᱟᱣ ᱠᱟᱛᱮ ᱛᱮᱦᱮᱧ ᱱᱟᱦᱟᱜ ᱩᱱᱤ ᱟᱴᱚᱠ ᱦᱚᱸᱠᱚ ᱟᱴᱚᱠ ᱫᱟᱲᱮᱭᱟᱭᱟ, ᱥᱮ ᱩᱱᱤ ᱟᱱᱫᱟᱨ ᱦᱚᱸᱠᱚ ᱟᱱᱫᱟᱨ ᱫᱟᱲᱮᱭᱟᱭᱟ, ᱵᱚᱦᱩᱛ ᱠᱤᱪᱷᱩ ᱩᱱᱤ ᱥᱟᱶᱛᱮ ᱦᱩᱭ ᱫᱟᱲᱮᱭᱟᱜᱼᱟ᱾ ᱛᱚ ᱚᱱᱟ ᱠᱟᱨᱚᱱᱟᱜ ᱛᱮ ᱛᱮᱦᱮᱧ ᱟᱵᱚᱨᱮᱱ ᱵᱟᱭᱢᱟᱱ ᱠᱚᱲᱟ ᱵᱚᱭᱦᱟ ᱱᱟᱦᱟᱜ ᱟᱹᱰᱤ ᱛᱮ ᱫᱩᱠ ᱨᱮ ᱢᱮᱱᱟᱭᱟ, ᱥᱮ ᱩᱱᱤᱭᱟᱜ ᱡᱟᱦᱟᱸ ᱤᱪᱪᱷᱟ ᱠᱟᱱᱟ ᱥᱮ ᱤᱧᱟᱹᱜ ᱤᱪᱪᱷᱟ ᱠᱟᱱᱟ, ᱟᱹᱞᱤᱧᱟᱜ ᱤᱪᱪᱷᱟ ᱢᱟ ᱟᱯᱮ ᱯᱮ ᱵᱟᱲᱟᱭ ᱜᱮᱭᱟ ᱯᱮ ᱥᱟᱱᱟᱢ ᱦᱚᱲ ᱜᱮ, ᱡᱮ ᱟᱹᱞᱤᱧ ᱫᱚ ᱚᱱᱱᱟᱭ ᱠᱷᱤᱞᱟᱯ ᱜᱮ ᱠᱟᱛᱷᱟ ᱞᱤᱧ ᱨᱚᱲ ᱵᱟᱲᱟᱭᱟ᱾ ᱡᱟᱦᱟᱸᱭ ᱜᱮ ᱱᱚᱝᱠᱟ ᱥᱚᱢᱟᱡᱽ ᱨᱮ ᱵᱟᱹᱲᱤᱡ ᱠᱚ ᱠᱟᱹᱢᱤᱭᱟ, ᱩᱱᱠᱩ ᱠᱷᱤᱞᱟᱯ ᱜᱮ ᱠᱟᱛᱷᱟ ᱞᱤᱧ ᱨᱚᱲ ᱵᱟᱲᱟᱭᱟ᱾ ᱛᱚᱵᱮ ᱱᱚᱰᱮ ᱩᱱᱠᱩᱣᱟᱜ ᱚᱱᱟ ᱮᱨᱤᱭᱟ ᱨᱮ ᱪᱮ ᱵᱚᱞᱮ ᱩᱱᱠᱩ ᱵᱟᱹᱲᱤᱡ ᱦᱚᱲᱟᱜ ᱱᱩᱱᱟᱹᱜ ᱜᱟᱱ ᱜᱮ ᱫᱟᱵᱫᱟᱵᱟ ᱵᱟᱹᱲᱛᱤ ᱪᱟᱵᱟᱣ ᱠᱟᱱᱟ, ᱱᱩᱱᱟᱹᱜ ᱜᱟᱱ ᱜᱮ ᱩᱱᱠᱩᱣᱟᱜ ᱢᱟᱱᱮ ᱡᱳᱨ ᱢᱮᱱᱟᱜᱼᱟ, ᱡᱳᱴ ᱢᱮᱱᱟᱜᱼᱟ, ᱚᱸᱰᱮ ᱵᱟᱹᱲᱤᱡ ᱦᱚᱲ ᱜᱮᱠᱚ ᱵᱟᱹᱲᱛᱤᱜ ᱠᱟᱱᱟ, ᱢᱚᱡᱽ ᱦᱚᱲ ᱫᱚᱠᱚ ᱠᱚᱢᱟᱜ ᱠᱟᱱᱟ᱾ ᱚᱱᱠᱟ ᱞᱮᱠᱟᱛᱮ ᱱᱟᱦᱟᱜ ᱯᱩᱨᱟᱹ ᱛᱟᱨᱟ ᱛᱮ ᱢᱟᱱᱮ ᱥᱳᱥᱟᱞ ᱢᱤᱰᱤᱭᱟ ᱨᱮᱱᱟᱜ ᱡᱟᱦᱟᱸᱴᱟᱜ ᱯᱟᱥᱱᱟᱜ ᱠᱟᱱᱟ ᱠᱟᱛᱷᱟ, ᱛᱚ ᱚᱱᱟ ᱠᱟᱛᱷᱟ ᱫᱟᱵᱟᱣ ᱥᱮᱱᱟᱜ ᱠᱚ ᱪᱮᱥᱴᱟᱭᱮᱫ ᱠᱟᱱᱟ᱾ ᱠᱟᱨᱚᱱ ᱤᱧ ᱦᱚᱸᱠᱚ ᱢᱮᱱ ᱫᱟᱲᱮ ᱠᱤᱧ ᱜᱮᱭᱟ, ᱢᱮᱱᱠᱷᱟᱱ ᱤᱧ ᱫᱚ ᱛᱷᱚᱲᱟ ᱥᱟᱺᱜᱤᱧ ᱧᱚᱜ ᱨᱮᱱ ᱠᱟᱹᱱᱟᱹᱧ ᱟᱨ ᱩᱱᱠᱩ ᱫᱚᱠᱚ ᱠᱟᱪᱷᱟ ᱠᱟᱪᱷᱤ ᱠᱟᱱᱟ, ᱚᱱᱟ ᱠᱟᱨᱚᱱ ᱛᱮ ᱵᱟᱭᱢᱟᱱ ᱠᱚᱲᱟ ᱫᱚᱠᱚ ᱥᱩᱨ ᱨᱮᱠᱚ ᱧᱟᱢᱮ ᱠᱟᱱᱟ, ᱛᱮ ᱩᱱᱤ ᱫᱚᱠᱚ ᱚᱱᱠᱟ ᱮᱴᱠᱮᱴᱚᱬᱮ ᱠᱚ ᱡᱟᱸᱜᱮᱭᱟᱭ ᱠᱟᱱᱟ, ᱱᱚᱜᱼᱚ ᱱᱚᱝᱠᱟ ᱚᱥᱩᱵᱤᱫᱷᱟ ᱠᱚ ᱫᱟᱲᱟᱣᱮᱫ ᱛᱟᱭᱟ᱾ ᱵᱩᱡᱷᱟᱹᱣ ᱥᱮ? ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱵᱚᱭᱦᱟ᱾ ᱛᱚᱵᱮ ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ᱾ ᱛᱚᱵᱮ ᱵᱟᱭᱢᱟᱱ ᱠᱚᱲᱟ ᱵᱚᱭᱦᱟᱣᱟᱜ ᱵᱷᱤᱰᱤᱭᱳ ᱦᱤᱡᱩᱜᱼᱟ ᱥᱮ ᱵᱟᱝ ᱦᱤᱡᱩᱜᱼᱟ, ᱱᱟᱦᱟᱜ ᱚᱱᱟ ᱫᱚ ᱟᱡ ᱜᱮ ᱞᱟᱹᱭ ᱟᱵᱚᱱᱟ᱾ ᱪᱚᱞᱚ ᱮᱱᱠᱷᱟᱱ ᱩᱱᱤᱭᱟᱜ ᱵᱷᱤᱰᱤᱭᱳ ᱠᱞᱤᱯ ᱜᱮᱵᱚᱱ ᱟᱸᱡᱚᱢᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱪᱮᱫᱟᱜ ᱥᱮ ᱛᱮᱦᱮᱧ ᱫᱚ ᱛᱷᱟᱱᱟ ᱨᱮᱠᱚ ᱦᱚᱦᱚ ᱟᱠᱟᱫ ᱵᱚᱱᱟ᱾ ᱪᱮᱫ ᱞᱟᱹᱜᱤᱫ ᱛᱮ ᱛᱷᱟᱱᱟ ᱠᱚ ᱦᱚᱦᱚ ᱟᱠᱟᱫ ᱵᱚᱱᱟ, ᱡᱚᱛᱚ ᱦᱟᱸᱜ ᱤᱧ ᱞᱟᱹᱭ ᱟᱯᱮ ᱠᱟᱱᱟ᱾ ᱟᱨ ᱡᱮᱞ ᱨᱮᱠᱚ ᱟᱫᱮᱨ ᱵᱚᱱᱟ ᱥᱮ ᱵᱟᱠᱚ ᱟᱫᱮᱨ ᱵᱚᱱᱟ, ᱡᱚᱛᱚ ᱦᱟᱸᱜ ᱤᱧ ᱞᱟᱹᱭ ᱟᱵᱚᱱᱟ᱾ ᱪᱮᱫᱟᱜ ᱥᱮ ᱦᱩᱭ ᱫᱟᱲᱮᱭᱟᱜᱼᱟ ᱛᱮᱦᱮᱧ ᱜᱮ ᱯᱟᱥᱮᱡ ᱤᱧᱟᱹᱜ ᱢᱩᱪᱟᱹᱫ ᱵᱷᱤᱰᱤᱭᱳ ᱠᱟᱱᱟ᱾ ᱪᱮᱫᱟᱜ ᱥᱮ ᱛᱷᱟᱱᱟ ᱠᱷᱚᱱ ᱟᱭᱥᱤ ᱦᱚᱦᱚ ᱟᱠᱟᱫ ᱵᱚᱱᱟ᱾ ᱟᱨ ᱟᱯᱮ ᱵᱟᱲᱟᱭ ᱜᱮᱭᱟ ᱪᱮᱫ ᱠᱷᱟᱹᱛᱤᱨ, ᱡᱚᱛᱚ ᱦᱚᱲ ᱯᱮ ᱵᱟᱲᱟᱭ ᱜᱮᱭᱟ ᱯᱟᱥᱮᱡ, ᱟᱞᱮ ᱫᱚᱠᱠᱷᱤᱱ ᱫᱤᱱᱟᱡᱽᱯᱩᱨ ᱠᱩᱥᱩᱢᱩᱰᱤ ᱵᱞᱚᱠ ᱨᱮᱱᱟᱜ ᱵᱟᱨᱚᱜᱷᱚᱨᱤᱭᱟᱹ ᱫᱚᱞᱵᱟᱲᱤ ᱟᱹᱛᱩ ᱨᱮ ᱢᱤᱫᱴᱮᱡ ᱥᱟᱱᱛᱷᱟᱞ ᱠᱩᱲᱤ, 16 ᱵᱚᱪᱷᱚᱨ ᱨᱮᱱ ᱥᱟᱱᱛᱷᱟᱞ ᱠᱩᱲᱤ ᱨᱮᱯ ᱞᱮᱫᱮᱭᱟ ᱠᱚ ᱦᱟᱸᱜ ᱪᱷᱚ ᱥᱟᱛᱴᱤ ᱠᱚᱲᱟ ᱛᱮ᱾ ᱟᱫᱚ ᱚᱱᱟ ᱨᱮᱭᱟᱜ ᱡᱟᱦᱟᱸ ᱯᱨᱚᱛᱤᱵᱟᱫ ᱵᱷᱤᱰᱤᱭᱳ, ᱡᱟᱦᱟᱸ ᱫᱚ ᱯᱨᱚᱴᱮᱥᱴ ᱞᱤᱫᱟᱹᱧ, ᱚᱱᱟ ᱞᱟᱹᱜᱤᱫ ᱛᱮᱜᱮ ᱦᱟᱸᱜ ᱤᱧ ᱦᱟᱸᱜ ᱟᱹᱛᱩ ᱨᱮᱱ ᱦᱚᱲ ᱠᱤᱪᱷᱩ ᱫᱷᱟᱢᱠᱤ ᱢᱟᱠᱚ ᱮᱢᱟ ᱞᱤᱫᱤᱧ ᱜᱮᱭᱟ᱾ ᱟᱯᱮ ᱯᱮ ᱧᱮᱞ ᱞᱮᱫ ᱜᱮᱭᱟ, ᱨᱮᱠᱚᱨᱰᱤᱝ ᱠᱚᱧ ᱵᱷᱟᱭᱨᱟᱞ ᱞᱮᱫ ᱜᱮᱭᱟ, ᱡᱟᱦᱟᱸ ᱫᱚ ᱟᱹᱛᱩ ᱨᱮ ᱠᱚᱨᱮ ᱦᱟᱸᱜ ᱠᱚ ᱮᱥᱮᱫ ᱵᱟᱲᱟ ᱞᱤᱫᱤᱧᱟ, ᱛᱚᱞ ᱫᱟᱞ ᱨᱮᱭᱟᱜ ᱫᱷᱟᱢᱠᱤ ᱠᱚ ᱮᱢᱟ ᱵᱟᱲᱟ ᱞᱤᱫᱤᱧᱟ᱾ ᱚᱱᱟ ᱯᱚᱨ ᱦᱟᱸᱜ ᱟᱨᱦᱚᱸ ᱜᱟᱰᱟ ᱟᱲᱮ ᱥᱮᱫ ᱵᱷᱤᱰᱤᱭᱳ ᱵᱮᱱᱟᱣ ᱤᱧ ᱥᱮᱱ ᱞᱮᱱᱟ, ᱚᱸᱰᱮ ᱦᱚᱸ ᱦᱟᱸᱜ ᱵᱟᱨᱭᱟ ᱠᱚᱲᱟ ᱡᱟᱦᱟᱸᱭ ᱫᱷᱟᱢᱠᱤ ᱟᱜᱮᱨ ᱠᱚ ᱮᱢᱟ ᱞᱤᱫᱤᱧᱟ, ᱩᱱᱠᱤᱱ ᱢᱚᱫᱽᱫᱷᱮ ᱨᱮ ᱵᱟᱨᱭᱟ ᱠᱚᱲᱟ ᱥᱮᱛᱟᱜ ᱥᱮᱫ ᱵᱷᱤᱰᱤᱭᱳ ᱵᱮᱱᱟᱣ ᱤᱧ ᱥᱮᱱ ᱞᱮᱱᱟ ᱦᱚᱞᱟ ᱢᱟᱦᱟᱸᱫᱮᱨ, ᱛᱚ ᱚᱸᱰᱮ ᱜᱟᱰᱟ ᱟᱲᱮ ᱨᱮ ᱥᱮᱱ ᱠᱟᱛᱮ ᱩᱱᱠᱤᱱ ᱟᱵᱟᱨ ᱡᱷᱚᱜᱽᱲᱟ ᱤᱧ ᱥᱟᱛᱮ ᱠᱤᱱ ᱞᱟᱜᱟᱣ ᱠᱮᱫᱟ ᱟᱨ ᱢᱳᱵᱟᱭᱤᱞ ᱠᱤᱱ ᱨᱮᱡ ᱞᱤᱫᱤᱧᱟ᱾ ᱛᱚ ᱱᱤᱭᱟᱹ ᱤᱫᱤ ᱠᱟᱛᱮ ᱵᱟᱹᱭᱥᱤ ᱵᱤᱪᱟᱹᱨ ᱦᱚᱸ ᱯᱮ ᱧᱮᱞ ᱠᱮᱫ ᱜᱮᱭᱟ, ᱦᱚᱞᱟ ᱵᱟᱫᱮ ᱛᱟᱨ ᱟᱜᱮᱨ ᱫᱤᱱ ᱚᱱᱟ ᱵᱷᱤᱰᱤᱭᱳᱧ ᱟᱲᱟᱜ ᱠᱮᱫᱟ, ᱵᱟᱹᱭᱥᱤ ᱵᱤᱪᱟᱹᱨ ᱵᱷᱤᱰᱤᱭᱳ ᱯᱮ ᱧᱮᱞ ᱠᱮᱫ ᱛᱤᱧ ᱜᱮᱭᱟ, ᱡᱮ ᱚᱱᱟ ᱵᱟᱹᱭᱥᱤ ᱵᱤᱪᱟᱹᱨ ᱵᱷᱤᱰᱤᱭᱳ ᱨᱮ ᱯᱩᱨᱟᱹ ᱢᱤᱢᱟᱝᱥᱟ ᱦᱩᱭᱱᱟ᱾ ᱢᱤᱢᱟᱝᱥᱟ ᱵᱟᱲᱟ ᱠᱟᱛᱮ ᱪᱮᱫ ᱪᱤᱠᱟᱹᱣ ᱠᱟᱫᱟ ᱠᱚ, ᱱᱩᱠᱩ ᱫᱚ ᱟᱨᱦᱚᱸ ᱚᱱᱟ ᱢᱤᱢᱟᱝᱥᱟ ᱵᱷᱤᱰᱤᱭᱳᱧ ᱟᱲᱟᱜ ᱢᱟᱧ ᱟᱲᱟᱜ ᱠᱮᱫ ᱜᱮᱭᱟ, ᱵᱷᱟᱭᱨᱟᱞ ᱠᱮᱫ ᱜᱮᱭᱟ, ᱚᱱᱟ ᱯᱚᱨ ᱩᱱᱠᱩ ᱪᱮᱫ ᱠᱚ ᱪᱤᱠᱟᱹᱣ ᱠᱮᱫᱟ, ᱤᱧᱟᱹᱜ ᱧᱩᱛᱩᱢ ᱪᱮᱫ ᱵᱟᱝ ᱠᱚ ᱮᱯᱷᱟᱭᱟᱨ ᱠᱟᱫᱟ ᱠᱚ ᱥᱮ ᱪᱮᱫ ᱚᱵᱷᱤᱡᱳᱜᱽ ᱠᱚ ᱮᱢ ᱠᱟᱫᱟ, ᱚᱱᱟ ᱫᱚ ᱵᱟᱵᱚᱱ ᱵᱟᱲᱟᱭᱟ᱾ ᱠᱤᱱᱛᱩ ᱦᱚᱞᱟᱱᱚᱜ ᱠᱚ ᱥᱮᱱ ᱞᱮᱱᱟ ᱡᱮ ᱟᱭᱢᱟ ᱜᱟᱱ ᱥᱮᱸᱜᱮᱞ ᱚᱵᱷᱤᱡᱟᱱ ᱨᱮ ᱵᱟᱨᱭᱟ ᱞᱤᱰᱟᱨ ᱟᱨ ᱟᱭᱢᱟ ᱜᱟᱱ ᱦᱚᱲ ᱠᱚ ᱥᱮᱱ ᱞᱮᱱᱟ, ᱵᱟᱨ ᱯᱮ ᱜᱟᱹᱰᱤ ᱦᱚᱲ ᱛᱷᱟᱱᱟ ᱛᱮᱠᱚ ᱥᱮᱱ ᱞᱮᱱᱟ᱾ ᱟᱨ ᱤᱧᱟᱹᱜ ᱧᱩᱛᱩᱢ ᱪᱮᱫ ᱠᱚ ᱢᱮᱱ ᱠᱮᱫᱟ ᱵᱟᱠᱚ ᱢᱮᱱ ᱠᱮᱫᱟ, ᱚᱱᱟ ᱫᱚ ᱵᱟᱵᱚᱱ ᱵᱟᱲᱟᱭᱟ᱾ ᱛᱚ ᱱᱤᱛᱚᱜ ᱦᱟᱸᱜ ᱛᱷᱟᱱᱟ ᱨᱮᱠᱚ ᱦᱚᱦᱚ ᱟᱠᱟᱫ ᱵᱚᱱᱟ, ᱱᱤᱛᱚᱜ ᱟᱴᱠᱟᱣ ᱦᱚᱸᱠᱚ ᱟᱴᱠᱟᱣ ᱫᱟᱲᱮᱭᱟᱵᱚᱱᱟ, ᱡᱮᱞ ᱦᱚᱸᱠᱚ ᱡᱮᱞ ᱫᱟᱲᱮᱭᱟᱵᱚᱱᱟ᱾ ᱯᱟᱥᱮᱡ ᱛᱮᱦᱮᱧᱟᱜ ᱵᱷᱤᱰᱤᱭᱳ ᱫᱚ ᱢᱩᱪᱟᱹᱫ ᱵᱷᱤᱰᱤᱭᱳ ᱠᱟᱱᱟ᱾ ᱟᱨ ᱱᱤᱭᱟᱹᱜᱤᱧ ᱢᱮᱱᱫᱟ, ᱥᱚᱢᱟᱡᱽ ᱞᱟᱹᱜᱤᱫ ᱛᱮ ᱠᱟᱹᱢᱤ ᱠᱟᱛᱮ, ᱥᱚᱢᱟᱡᱽ ᱨᱮᱭᱟᱜ ᱠᱤᱪᱷᱩ ᱨᱚᱲ ᱠᱟᱛᱮ, ᱵᱟᱨ ᱯᱮ ᱠᱟᱛᱷᱟ ᱨᱚᱲ ᱠᱟᱛᱮ, ᱢᱤᱫᱴᱮᱡ ᱠᱩᱲᱤ ᱜᱤᱫᱽᱨᱟᱹ ᱵᱟᱨᱮᱛᱮ ᱨᱮᱯ ᱠᱮᱫᱮᱭᱟ ᱠᱚ, ᱚᱱᱟ ᱵᱟᱨᱮᱛᱮ ᱵᱟᱨᱭᱟ ᱯᱮᱭᱟ ᱯᱨᱚᱛᱤᱵᱟᱫ ᱵᱷᱤᱰᱤᱭᱳ, ᱯᱨᱚᱛᱤᱵᱟᱫ ᱠᱟᱛᱷᱟ ᱨᱚᱲ ᱠᱟᱛᱮ ᱤᱧ ᱦᱟᱸᱜ ᱱᱤᱛᱚᱜ ᱛᱷᱟᱱᱟ ᱪᱟᱞᱟᱜ ᱦᱩᱭᱩᱜ ᱠᱟᱱ ᱛᱤᱧᱟᱹ᱾ ᱟᱨ ᱪᱮᱫ ᱤᱧ ᱢᱮᱱᱟ, ᱥᱟᱯᱳᱨᱴ ᱛᱟᱵᱚᱱ ᱢᱟ ᱱᱤᱝᱠᱟ ᱵᱟᱝ ᱧᱟᱢᱚᱜ ᱜᱮᱭᱟ᱾ ᱤᱧ ᱨᱮᱱ ᱢᱟ ᱟᱜᱮ ᱯᱤᱪᱷᱮ ᱦᱚᱲ ᱵᱟᱹᱱᱩᱜ ᱠᱚᱣᱟ ᱥᱮ, ᱤᱧ ᱢᱟ ᱵᱷᱤᱰᱤᱭᱳ ᱵᱮᱱᱟᱣ ᱦᱚᱲ ᱠᱟᱹᱱᱟᱹᱧ ᱥᱟᱢᱟᱱᱱᱚ᱾ ᱛᱚ ᱟᱯᱮ ᱜᱮ ᱢᱟ ᱠᱚᱢᱮᱱᱴ ᱠᱟᱛᱮ ᱫᱤᱥ ᱦᱩᱫᱤᱥ ᱵᱟᱲᱟᱭ ᱦᱚᱪᱚ ᱵᱚᱱ ᱯᱮ᱾ ᱟᱨ ᱤᱧ ᱥᱟᱛᱮ ᱫᱚ ᱯᱟᱥᱮᱡ ᱟᱨ ᱵᱟᱯᱮ ᱠᱚᱱᱴᱟᱠᱴ ᱫᱟᱲᱮᱭᱟᱜᱼᱟ, ᱪᱮᱫᱟᱜ ᱥᱮ ᱤᱧ ᱢᱟ ᱱᱤᱛᱚᱜ ᱪᱟᱞᱟᱜ ᱠᱟᱱ ᱛᱟᱵᱚᱱᱟᱹᱧ ᱥᱮ᱾ ᱛᱚ ᱴᱷᱤᱠ ᱜᱮᱭᱟ, ᱢᱟ ᱛᱚᱵᱮ ᱢᱩᱪᱟᱹᱫ ᱨᱮ ᱡᱚᱦᱟᱨ᱾ ᱵᱷᱤᱰᱤᱭᱳ ᱟᱹᱰᱤ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ, ᱡᱚᱛᱚ ᱦᱚᱲ ᱵᱟᱲᱟᱭ ᱦᱚᱪᱚ ᱠᱚ ᱛᱟᱵᱚᱱ ᱯᱮ᱾ ᱟᱨ ᱱᱤᱭᱟᱹ ᱵᱷᱤᱰᱤᱭᱳ ᱱᱤᱝᱠᱟ ᱥᱮᱭᱟᱨ ᱯᱮ, ᱱᱤᱝᱠᱟ ᱥᱮᱭᱟᱨ ᱯᱮ, ᱡᱟᱛᱮ ᱞᱟᱹᱴᱩ ᱞᱟᱹᱴᱩ ᱜᱟᱹᱠᱷᱩᱲᱤᱭᱟᱹ ᱦᱚᱲ ᱴᱷᱮᱱ ᱪᱟᱞᱟᱜ ᱛᱟᱵᱚᱱ, ᱡᱟᱛᱮ ᱱᱤᱭᱟᱹ ᱠᱚ ᱵᱩᱡᱷᱟᱹᱣ ᱧᱟᱢ ᱫᱟᱲᱮᱜ ᱡᱮ 16 ᱵᱚᱪᱷᱚᱨ ᱨᱮᱱ ᱠᱩᱲᱤᱭᱟᱜ ᱱᱟᱦᱟᱪᱟᱨ ᱵᱷᱤᱰᱤᱭᱳ, ᱯᱨᱚᱛᱤᱵᱟᱫ ᱵᱷᱤᱰᱤᱭᱳ ᱠᱷᱟᱹᱛᱤᱨ ᱛᱮ ᱤᱧ ᱱᱤᱛᱚᱜ ᱛᱷᱟᱱᱟ ᱨᱮ ᱦᱚᱦᱚ ᱠᱟᱹᱫᱤᱧᱟ ᱠᱚ, ᱡᱮᱞ ᱦᱚᱸ ᱦᱩᱭ ᱫᱟᱲᱮᱭᱟᱛᱤᱧᱟ ᱯᱟᱥᱮᱡ ᱱᱤᱝᱠᱟ᱾ ᱟᱫᱚ ᱪᱮᱫ ᱦᱩᱭᱩᱜ ᱠᱟᱱᱟ, ᱟᱜᱮ ᱥᱮᱱ ᱠᱟᱛᱮ ᱚᱸᱰᱮ ᱵᱚᱱ ᱧᱮᱞᱟ ᱡᱮ ᱤᱧᱟᱹᱜ ᱧᱩᱛᱩᱢ ᱛᱮ ᱪᱮᱫ ᱚᱵᱷᱤᱡᱳᱜᱽ ᱨᱟᱠᱟᱵ ᱠᱟᱱᱟ, ᱪᱮᱫ ᱠᱟᱱ ᱛᱤᱧᱟᱹ ᱵᱷᱩᱞ, ᱪᱮᱫ᱾ ᱛᱟᱦᱚᱞᱮ ᱡᱟᱦᱟᱸᱭ ᱠᱚ ᱨᱮᱯ ᱠᱟᱫᱟ ᱩᱱᱠᱩ ᱩᱯᱚᱨ ᱫᱚ ᱥᱟᱯᱳᱨᱴ ᱠᱚᱣᱟ ᱵᱚᱱ, ᱟᱨ ᱡᱟᱦᱟᱸᱭ ᱚᱱᱟᱜᱮ ᱵᱚᱞᱮ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱯᱮ ᱵᱩᱡᱷᱟᱹᱣ ᱠᱮᱫᱟ᱾ ᱥᱟᱹᱨᱤᱜᱮ ᱟᱹᱰᱤ ᱫᱩᱠ ᱵᱩᱡᱷᱟᱹᱣ ᱮᱱᱟ, ᱟᱹᱰᱤ ᱛᱮ ᱠᱷᱟᱨᱟᱯ ᱦᱚᱸ ᱵᱩᱡᱷᱟᱹᱣ ᱮᱱᱟ᱾ ᱛᱚᱵᱮ ᱭᱟᱨ ᱜᱟᱛᱮ ᱠᱚ, ᱱᱚᱣᱟ ᱢᱚᱫᱽᱫᱷᱮ ᱨᱮ ᱩᱱᱤ ᱵᱟᱭᱢᱟᱱ ᱠᱚᱲᱟ ᱵᱚᱭᱦᱟᱣᱟᱜ ᱜᱟᱹᱞᱛᱤ ᱪᱮᱫ ᱠᱟᱱᱟ ᱥᱮ ᱤᱧᱟᱹᱜ ᱜᱟᱹᱞᱛᱤ ᱦᱚᱸ ᱪᱮᱫ ᱠᱟᱱᱟ? ᱛᱚᱵᱮ ᱤᱧ ᱫᱚᱧ ᱯᱷᱟᱨᱟᱠ ᱮᱱᱟ, ᱛᱮ ᱞᱮᱠᱟᱛᱮ ᱤᱧ ᱫᱚ ᱱᱟᱦᱟᱜ ᱵᱟᱝ ᱠᱚ ᱥᱟᱵ ᱞᱤᱫᱤᱧᱟ, ᱢᱮᱱᱠᱷᱟᱱ ᱵᱟᱭᱢᱟᱱ ᱠᱚᱲᱟ ᱵᱚᱭᱦᱟ ᱫᱚ ᱩᱱᱠᱩ ᱟᱥᱮ ᱯᱟᱥᱮ ᱨᱮᱱ ᱠᱟᱱᱟ, ᱴᱚᱞᱟ ᱯᱟᱲᱟ ᱨᱮᱱ ᱠᱟᱱᱟ, ᱛᱮ ᱞᱮᱠᱟᱛᱮ ᱩᱱᱤ ᱠᱚ ᱥᱟᱵ ᱠᱮᱫᱮᱭᱟ, ᱦᱮᱸ ᱥᱮ ᱵᱟᱝ? ᱛᱚᱵᱮ ᱵᱟᱭᱢᱟᱱ ᱠᱚᱲᱟ ᱟᱨ ᱤᱧ ᱡᱟᱦᱟᱸ ᱞᱤᱧ ᱠᱟᱹᱢᱤ ᱠᱟᱱᱟ, ᱡᱟᱦᱟᱸ ᱟᱹᱞᱤᱧ ᱞᱤᱧ ᱯᱨᱚᱴᱮᱥᱴ ᱮᱫ ᱠᱟᱱᱟ, ᱡᱟᱦᱟᱸ ᱞᱤᱧ ᱯᱨᱚᱛᱤᱵᱟᱫ ᱮᱫ ᱠᱟᱱᱟ, ᱡᱟᱦᱟᱸ ᱚᱱᱱᱟᱭ ᱠᱷᱤᱞᱟᱯ ᱛᱮ ᱦᱟᱨ ᱴᱟᱭᱤᱢ ᱛᱤᱸᱜᱩ ᱡᱟᱸᱜᱮᱜ ᱠᱟᱱᱟᱞᱤᱧ, ᱛᱚᱵᱮ ᱟᱹᱞᱤᱧ ᱡᱩᱫᱤ ᱥᱚᱢᱟᱡᱽ ᱵᱟᱠᱷᱨᱟ ᱛᱮ, ᱥᱚᱢᱟᱡᱽ ᱞᱟᱹᱜᱤᱫ ᱛᱮ ᱟᱹᱞᱤᱧ ᱱᱩᱱᱟᱹᱜ ᱜᱟᱱ ᱞᱤᱧ ᱦᱩᱫᱤᱥᱚᱜ ᱠᱟᱱᱟ ᱥᱮ ᱞᱤᱧ ᱜᱩᱱᱟᱹᱱᱚᱜ ᱠᱟᱱᱟ, ᱛᱚ ᱟᱹᱞᱤᱧ ᱵᱟᱠᱷᱨᱟ ᱛᱮ ᱥᱚᱢᱟᱡᱽ ᱪᱮᱫᱟᱜ ᱵᱟᱭ ᱜᱩᱱᱟᱹᱱᱚᱜᱼᱟ? ᱱᱤᱥᱪᱚᱭᱮ ᱜᱩᱱᱟᱹᱱᱚᱜᱼᱟ᱾ ᱟᱨ ᱱᱤᱦᱟᱹᱛᱤ ᱵᱟᱭᱢᱟᱱ ᱠᱚᱲᱟ ᱵᱚᱭᱦᱟ ᱤᱧ ᱢᱮᱛᱟᱭᱟ, ᱟᱞᱚᱢ ᱪᱤᱱᱛᱟᱹᱜᱼᱟ, ᱥᱚᱢᱟᱡᱽ ᱨᱮᱱ ᱦᱚᱲ ᱟᱢ ᱦᱚᱸᱠᱚ ᱜᱚᱲᱚ ᱟᱢᱟ ᱥᱮ ᱤᱧ ᱦᱚᱸᱠᱚ ᱜᱚᱲᱚ ᱟᱹᱧᱟ᱾ ᱥᱚᱢᱟᱡᱽ ᱵᱟᱠᱷᱨᱟ ᱛᱮ ᱡᱩᱫᱤᱢ ᱠᱟᱹᱢᱤᱭᱟ, ᱱᱤᱦᱟᱹᱛᱤ ᱥᱚᱢᱟᱡᱽ ᱨᱮᱱ ᱦᱚᱲ ᱠᱚ ᱜᱚᱲᱚ ᱟᱢᱟ ᱟᱢ ᱦᱚᱸ, ᱥᱮ ᱤᱧ ᱦᱚᱸᱠᱚ ᱜᱚᱲᱚ ᱟᱹᱧᱟ᱾ ᱛᱚ ᱟᱥᱟ ᱢᱮᱱᱟᱜᱼᱟ, ᱵᱷᱚᱨᱚᱥᱟ ᱦᱚᱸ ᱢᱮᱱᱟᱜ ᱜᱮᱭᱟ᱾ ᱛᱚᱵᱮ ᱟᱯᱮ ᱯᱮ ᱞᱟᱹᱭ ᱛᱟᱵᱚᱱᱟ ᱜᱟᱛᱮ ᱠᱚ, ᱮᱢᱚᱱ ᱟᱹᱞᱤᱧ ᱪᱮᱫ ᱞᱤᱧ ᱵᱟᱹᱲᱤᱡ ᱠᱮᱫᱟ ᱡᱮ ᱟᱹᱞᱤᱧ ᱪᱮᱛᱟᱱ ᱨᱮ ᱯᱩᱞᱤᱥ ᱠᱮᱥ ᱦᱩᱭᱩᱜ ᱠᱟᱱᱟ ᱥᱮ ᱱᱚᱝᱠᱟ ᱵᱟᱹᱲᱤᱡ ᱦᱩᱭᱩᱜᱚᱜ ᱠᱟᱱᱟ ᱥᱮ ᱤᱧ ᱨᱮᱱ ᱡᱚᱴᱟᱣ ᱪᱮᱛᱟᱱ ᱨᱮ? ᱛᱚᱵᱮ ᱟᱯᱮ ᱞᱟᱹᱭ ᱛᱟᱵᱚᱱ ᱯᱮ ᱜᱟᱛᱮ ᱠᱚ, ᱡᱮ ᱵᱚᱞᱮ ᱟᱹᱞᱤᱧ ᱪᱮᱫ ᱜᱟᱹᱞᱛᱤ ᱞᱤᱧ ᱠᱟᱹᱢᱤ ᱠᱮᱫᱟ, ᱛᱮ ᱞᱮᱠᱟᱛᱮ ᱟᱹᱞᱤᱧ ᱯᱩᱞᱤᱥ ᱠᱚ ᱦᱚᱦᱚᱣᱟᱞᱤᱧ ᱠᱟᱱᱟ ᱥᱮ ᱯᱩᱞᱤᱥ ᱠᱚ ᱦᱚᱦᱚᱣᱟᱭ ᱠᱟᱱᱟ ᱵᱟᱭᱢᱟᱱ ᱠᱚᱲᱟ ᱵᱚᱭᱦᱟ᱾ ᱛᱚᱵᱮ ᱡᱟᱦᱟᱸ ᱜᱟᱞᱟᱛ ᱦᱩᱭᱩᱜ ᱠᱟᱱᱟ, ᱜᱟᱞᱟᱛ ᱫᱚ ᱛᱤᱥ ᱨᱮᱦᱚᱸ ᱵᱟᱝᱵᱚᱱ ᱥᱟᱯᱳᱨᱴᱟᱜᱼᱟ᱾ ᱟᱵᱚ ᱫᱚ ᱜᱟᱞᱟᱛ ᱵᱤᱨᱳᱫᱷ ᱛᱮ ᱪᱟᱞᱟᱜ ᱞᱟᱜᱟᱣ ᱵᱚᱱᱟ, ᱛᱚᱵᱮ ᱟᱹᱱᱤᱡ ᱜᱮ ᱟᱵᱚᱣᱟᱜ ᱥᱚᱢᱟᱡᱽ ᱫᱚ ᱞᱟᱦᱟᱱᱛᱤᱜᱼᱟ, ᱟᱨ ᱵᱟᱝᱠᱷᱟᱡ ᱫᱚ ᱞᱟᱛᱟᱨ ᱥᱮᱫ ᱧᱩᱨᱦᱟᱹ ᱪᱟᱞᱟᱜᱼᱟ᱾ ᱱᱚᱣᱟ ᱫᱚ ᱜᱮᱨᱮᱱᱴᱤ ᱠᱟᱱᱟ᱾ ᱱᱚᱝᱠᱟ ᱜᱮ ᱵᱟᱨᱚᱜᱷᱟᱹᱨᱤ ᱟᱛᱳ ᱨᱮ ᱡᱟᱦᱟᱸ ᱛᱤᱨᱞᱟᱹ ᱦᱚᱯᱚᱱᱟᱜ ᱱᱟᱦᱟᱪᱟᱨ ᱦᱩᱭᱱᱟ, ᱥᱮ ᱵᱤᱨᱵᱷᱩᱢ ᱡᱮᱞᱟ ᱨᱮ ᱟᱵᱚᱨᱮᱱ ᱠᱩᱸᱭᱰᱤ ᱢᱤᱨᱩᱣᱟᱜ ᱱᱟᱦᱟᱪᱟᱨ ᱦᱩᱭᱱᱟ, ᱥᱮ ᱟᱭᱢᱟ ᱟᱭᱢᱟ ᱡᱟᱭᱜᱟ ᱨᱮ, ᱡᱷᱟᱲᱠᱷᱚᱸᱰ ᱯᱚᱱᱚᱛ ᱠᱚᱨᱮ ᱟᱭᱢᱟ ᱡᱟᱭᱜᱟ ᱟᱭᱢᱟ ᱱᱚᱝᱠᱟᱱ ᱠᱮᱥ ᱟᱸᱡᱚᱢ ᱟᱠᱟᱱᱟ, ᱱᱚᱝᱠᱟᱱ ᱜᱷᱚᱴᱚᱱᱟ ᱟᱸᱡᱚᱢ ᱟᱠᱟᱱᱟ᱾ ᱱᱚᱝᱠᱟ ᱡᱮᱢᱚᱱ ᱟᱞᱚ ᱦᱩᱭᱩᱜᱚᱜ ᱢᱟ ᱟᱵᱚ ᱥᱟᱶᱛᱮ, ᱱᱚᱝᱠᱟ ᱡᱟᱛᱮ ᱚᱜᱷᱚᱴᱚᱱ ᱟᱞᱚ ᱜᱷᱚᱴᱟᱜ ᱢᱟ, ᱱᱚᱣᱟ ᱠᱚ ᱯᱨᱚᱴᱮᱥᱴ ᱵᱟᱠᱷᱨᱟ ᱛᱮᱜᱮ ᱵᱮᱼᱤᱢᱟᱱ ᱠᱚᱲᱟ ᱟᱨ ᱤᱧ ᱫᱚ ᱟᱹᱰᱤ ᱞᱤᱧ ᱠᱩᱨᱩᱢᱩᱴᱩ ᱟᱠᱟᱫᱼᱟ, ᱠᱩᱨᱩᱢᱩᱴᱩ ᱞᱤᱧ ᱪᱷᱩᱴᱟᱹᱣ ᱠᱟᱱᱟ᱾ ᱢᱮᱱᱠᱷᱟᱱ ᱟᱯᱮ ᱱᱚᱣᱟ ᱠᱚ ᱪᱮᱛᱟᱱ ᱛᱮ ᱥᱟᱯᱳᱨᱴ ᱮᱢᱚᱜ ᱛᱟᱵᱚᱱ ᱯᱮ᱾ ᱟᱯᱮ ᱱᱤᱦᱟᱹᱛᱤ ᱟᱯᱮᱭᱟᱜ ᱢᱚᱱᱮ ᱨᱮᱱᱟᱜ ᱚᱯᱤᱱᱤᱭᱚᱱ ᱠᱚᱢᱮᱱᱴ ᱢᱟᱫᱽᱫᱷᱚᱢ ᱛᱮᱯᱮ ᱞᱟᱹᱭ ᱛᱟᱵᱚᱱᱟ, ᱮᱱᱠᱷᱟᱱ ᱤᱧ ᱦᱚᱸᱧ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱱᱤᱭᱟᱹ ᱵᱷᱤᱰᱤᱭᱳ ᱨᱮᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾